ᱦᱟᱯᱮ, ᱦᱟᱯᱮ, ᱟᱞᱚᱢ ᱜᱷᱚᱞᱴᱟᱜᱼᱟ᱾ ᱟᱨ ᱢᱤᱫ ᱫᱷᱟᱣ ᱡᱩᱫᱤ ᱦᱟᱱᱛᱮᱢ ᱯᱟᱞᱴᱤᱜᱼᱟ ᱥᱮ, ᱯᱩᱨᱟᱹ ᱚᱛ ᱨᱮᱢ ᱧᱩᱨ ᱩᱛᱟᱹᱨᱚᱜᱼᱟ᱾ ᱟᱨ ᱟᱢ ᱟᱭᱳ ᱯᱩᱨᱟᱹ ᱤᱧᱟᱹᱜ ᱚᱵᱚᱥᱛᱟᱭ ᱠᱷᱟᱨᱟᱯ ᱩᱛᱟᱹᱨᱟᱭ᱾ ᱵᱩᱡᱷᱟᱹᱣ ᱠᱮᱜᱼᱟᱢ ᱵᱤᱴᱤ? ᱦᱮᱸ, ᱡᱟᱦᱟᱸ ᱞᱮᱠᱟᱧ ᱜᱤᱛᱤᱡ ᱞᱮᱫ ᱢᱮᱭᱟ ᱞᱟᱹᱴᱤᱡ ᱛᱮ, ᱚᱱᱠᱟ ᱜᱮ ᱜᱤᱛᱤᱡ ᱢᱮ, ᱟᱞᱚᱢ ᱛᱟᱵᱮᱨᱚᱜᱼᱟ᱾ ᱛᱟᱵᱮᱨ ᱞᱮᱠᱷᱟᱱ ᱤᱧ ᱵᱮᱥ ᱴᱷᱤᱠᱤᱧ ᱵᱟᱲᱟᱭᱟ, ᱟᱢ ᱦᱟᱱᱛᱮᱢ ᱜᱷᱚᱞᱴᱟᱣ ᱤᱫᱤᱭᱟ ᱦᱟᱸᱜ ᱦᱟᱱᱟ ᱚᱛ ᱥᱮᱱ, ᱵᱟᱠᱷᱟᱡ ᱡᱷᱚᱛᱚᱱᱟᱜ ᱜᱚᱱᱰᱚᱜᱳᱞ ᱪᱟᱵᱟᱜᱼᱟ᱾ ᱮ ᱵᱤᱴᱤ, ᱵᱤᱴᱤ, ᱟᱞᱚᱢ ᱨᱟᱜᱟ, ᱦᱳᱭ, ᱟᱞᱚᱢ ᱨᱟᱜᱽ ᱛᱟᱞᱟᱝᱟ, ᱟᱞᱚᱢ ᱨᱟᱜᱽ ᱛᱟᱞᱟᱝᱟ᱾ ᱦᱚᱨᱦᱚ ᱠᱚ ᱵᱷᱮᱡᱟ ᱠᱟᱫᱤᱧᱟ, ᱤᱧ ᱫᱚᱧ ᱦᱚᱨᱦᱚ ᱠᱟᱜ ᱢᱮᱭᱟ᱾ ᱡᱟᱹᱥᱛᱤ ᱟᱞᱚᱢ ᱰᱤᱥᱴᱟᱵ ᱵᱟᱲᱟᱭᱤᱧᱟ, ᱵᱟᱠᱷᱟᱡ ᱦᱟᱸᱜ ᱤᱧ ᱫᱟᱞ ᱩᱛᱟᱹᱨ ᱢᱮᱭᱟ᱾ ᱮ ᱵᱤᱴᱤ, ᱪᱮᱫᱟᱜ ᱮᱢ ᱵᱮᱨᱮᱫ ᱠᱟᱱᱟ ᱢᱟᱥᱮ? ᱥᱩᱠ ᱛᱮ ᱵᱟᱭ ᱫᱩᱲᱩᱵ ᱦᱚᱪᱚᱧᱟ᱾ ᱱᱩᱭ ᱢᱟ ᱠᱷᱟᱹᱞᱤ ᱜᱷᱚᱞᱴᱟᱣ ᱨᱮᱜᱮ ᱛᱟᱦᱮᱱᱟ᱾ ᱟᱢᱟᱧ ᱢᱮᱛᱟᱜ ᱢᱮᱭᱟ, ᱱᱚᱝᱠᱟᱛᱮ, ᱱᱚᱝᱠᱟᱛᱮ, ᱦᱮᱸ? ᱱᱚᱝᱠᱟᱛᱮ, ᱱᱚᱝᱠᱟᱛᱮ, ᱱᱚᱝᱠᱟᱛᱮᱢ ᱜᱤᱛᱤᱡ ᱜᱚᱫᱚᱜ᱾ ᱵᱟᱥ᱾ ᱦᱮᱸ, ᱱᱤᱝᱠᱟᱹ ᱛᱮᱜᱮ ᱛᱟᱦᱮᱸ ᱠᱚᱜ ᱢᱮ᱾ ᱛᱟᱵᱮᱨ ᱟᱞᱚᱢ ᱛᱟᱵᱮᱨᱚᱜᱼᱟ᱾ ᱚᱸᱰᱮ ᱛᱟᱵᱮᱨ ᱠᱷᱟᱱ ᱜᱮ ᱛᱚ ᱤᱧ ᱢᱟ ᱟᱹᱰᱤ ᱢᱩᱥᱠᱤᱞᱤᱧ ᱵᱩᱡᱷᱟᱹᱣᱟ᱾ ᱵᱩᱡᱷᱟᱹᱣ ᱠᱮᱜᱼᱟᱢ ᱵᱤᱴᱤ? ᱮ ᱵᱤᱴᱤ᱾ ᱠᱟᱛᱷᱟ ᱜᱮ ᱵᱟᱭ ᱟᱸᱡᱚᱢᱟ᱾ ᱥᱮᱨᱮᱧᱤᱧ ᱟᱸᱡᱚᱢᱟᱭᱟ, ᱦᱟᱯᱮ, ᱥᱮᱨᱮᱧ ᱧᱚᱜ ᱟᱭ ᱜᱤᱧ, ᱵᱟᱠᱷᱟᱡ ᱵᱟᱭ ᱛᱷᱤᱨᱚᱜᱼᱟ᱾ ᱮᱱᱛᱮ ᱢᱮᱧ ᱥᱮᱨᱮᱧᱟᱢ ᱠᱟᱱᱟ, ᱥᱮᱨᱮᱧᱟᱢ ᱠᱟᱹᱱᱟᱹᱧ᱾ ᱵᱟᱲᱟᱭ ᱜᱮᱭᱟᱢ ᱟᱢ ᱵᱟᱵᱟ ᱢᱟ ᱜᱩᱛᱤ ᱠᱚᱲᱟ ᱠᱟᱱᱟᱭ᱾ ᱟᱸᱡᱚᱢ ᱢᱮ, ᱟᱸᱡᱚᱢ ᱢᱮ᱾ ᱵᱤᱴᱤ, ᱤᱥ, ᱵᱟᱭ ᱜᱟᱱᱚᱜᱼᱟ ᱱᱩᱭ ᱫᱚ᱾ ᱥᱮᱨᱮᱧᱟᱢ ᱠᱟᱹᱱᱟᱹᱧ᱾ ᱵᱟᱠᱷᱟᱡ ᱦᱟᱱᱛᱮ ᱜᱷᱚᱞᱴᱟᱣ ᱯᱟᱨᱚᱢᱚᱜᱼᱟᱭ ᱦᱟᱸᱜ᱾ ᱥᱮᱨᱮᱧᱟᱢ ᱠᱟᱹᱱᱟᱹᱧ, ᱦᱮᱸ᱾ ᱤᱧ ᱢᱟ ᱜᱩᱛᱤ ᱠᱚᱲᱟ, ᱥᱟᱸᱜᱮ ᱜᱟᱹᱭᱤᱧ ᱜᱩᱯᱤ, ᱱᱤᱡᱷᱩᱢᱩᱱᱤ ᱪᱚᱞᱚ ᱛᱤᱠᱤᱱ ᱵᱮᱲᱟ ᱜᱟᱰᱟ ᱟᱲᱮ ᱨᱮ᱾ ᱥᱚᱵᱚᱨ ᱱᱟᱠᱷᱟ ᱜᱟᱰᱟ ᱵᱟᱹᱞᱤ ᱨᱮ, ᱟᱞᱚ ᱥᱮᱨᱢᱟ ᱟᱸᱫᱟ ᱛᱟᱣᱟ ᱤᱧ᱾ ᱪᱮᱫ ᱮᱢ ᱥᱮᱨᱮᱧᱮᱫ ᱫᱚ, ᱦᱮᱸ? ᱱᱚᱣᱟ ᱫᱚ ᱪᱮᱫ ᱮᱢ ᱥᱮᱨᱮᱧᱮᱫ ᱠᱟᱱᱟ? ᱦᱮᱸ? ᱪᱮᱫ ᱮᱢ ᱥᱮᱨᱮᱧᱟᱭ ᱠᱟᱱᱟ? ᱱᱚᱣᱟ ᱫᱚ ᱪᱮᱫ ᱥᱮᱨᱮᱧ? ᱦᱳᱭ᱾ ᱱᱚᱣᱟ ᱫᱚ ᱜᱩᱛᱤ ᱠᱚᱲᱟ ᱠᱟᱹᱱᱟᱹᱧ, ᱜᱩᱛᱤ ᱠᱚᱲᱟ ᱥᱮᱨᱮᱧᱟ᱾ ᱜᱩᱛᱤ ᱠᱚᱲᱟ ᱢᱮᱱᱛᱮ ᱜᱩᱛᱤ ᱠᱚᱲᱟ ᱮᱢ ᱥᱮᱨᱮᱧᱟᱭᱟ ᱵᱟ? ᱟᱫᱚ ᱮᱴᱟᱜᱟᱜ? ᱮᱴᱟᱜᱟᱜ ᱥᱮᱨᱮᱧ ᱢᱮ, ᱵᱮᱥ ᱧᱚᱜᱟᱜ᱾ ᱟᱪᱪᱷᱟ, ᱤᱧᱟᱹᱜ ᱵᱚᱦᱚᱜ ᱨᱮᱢᱟ ᱚᱱᱠᱟᱱ ᱥᱮᱨᱮᱧ ᱜᱮ ᱢᱮᱱᱟᱜᱼᱟ᱾ ᱴᱷᱤᱠ ᱜᱮᱭᱟ, ᱦᱮᱸ᱾ ᱠᱟᱰᱟ ᱜᱩᱯᱤ ᱜᱩᱯᱤ ᱞᱟᱴᱷᱟᱧ ᱡᱚᱲᱟᱣ, ᱠᱟᱰᱟ ᱜᱩᱯᱤ ᱜᱩᱯᱤ ᱞᱟᱴᱷᱟᱧ ᱡᱚᱲᱟᱣ ᱞᱮᱜᱼᱟ, ᱠᱤᱥᱟᱹᱬ ᱚᱲᱟᱜ ᱨᱮᱜᱮ ᱜᱩᱯᱤ ᱞᱟᱴᱷᱟ᱾ ᱱᱚᱣᱟ ᱢᱟ ᱥᱮᱫᱟᱭᱟᱜ ᱥᱮᱨᱮᱧ ᱮᱢ ᱥᱮᱨᱮᱧ᱾ ᱥᱮᱫᱟᱭᱟᱜ ᱢᱚᱝᱜᱚᱞ ᱦᱟᱸᱥᱫᱟᱜ ᱥᱮᱨᱮᱧ᱾ ᱟᱫᱚ ᱱᱟ ᱱᱮᱛᱟᱨᱟᱜ ᱥᱮᱨᱮᱧ ᱢᱮ᱾ ᱱᱮᱛᱟᱨᱟᱜ? ᱦᱳᱭ᱾ ᱱᱟᱣᱟ ᱧᱚᱜᱟᱜ? ᱦᱳᱭ, ᱱᱟᱣᱟ ᱧᱚᱜ᱾ ᱥᱩᱯᱟᱨ ᱦᱤᱴᱟᱜ? ᱯᱩᱨᱟᱹ ᱥᱩᱯᱟᱨ ᱦᱤᱴ᱾ ᱥᱩᱯᱟᱨ ᱦᱤᱴᱟᱜ, ᱦᱮᱸ? ᱥᱩᱯᱟᱨ ᱦᱤᱴᱟᱜ᱾ ᱴᱟᱴᱟ ᱵᱟᱡᱟᱨ ᱨᱮ ᱤᱧ ᱫᱚ ᱦᱤᱨᱳ ᱰᱨᱟᱭᱵᱷᱟᱨ, ᱢᱟᱰᱟᱢ ᱤᱧᱟᱹᱜ ᱟᱹᱰᱤ ᱰᱮᱧᱡᱟᱨ ᱫᱚ᱾ ᱥᱟᱠᱟ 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 ᱥᱟᱠ, ᱥᱟᱠᱟ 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 ᱨᱮᱞ ᱜᱟᱹᱰᱤ ᱤᱧ ᱫᱩᱧ ᱪᱟᱹᱞᱩᱭ, ᱫᱮᱡᱚᱜ ᱠᱷᱟᱱ ᱫᱚ ᱜᱚᱲᱚᱢᱤᱧ ᱤᱫᱤ ᱛᱟᱨᱟ ᱢᱮ᱾ ᱛᱷᱤᱨ ᱢᱮ, ᱜᱚᱲᱚᱢᱟ, ᱱᱩᱭ ᱫᱚ ᱜᱚᱲᱚᱢ ᱠᱟᱱ ᱛᱟᱢᱟ, ᱦᱮᱸ? ᱟᱢ ᱜᱤᱫᱽᱨᱟᱹ ᱦᱚᱸᱢ ᱜᱚᱲᱚᱢᱟᱭ ᱠᱟᱱᱟ ᱵᱟᱝ? ᱜᱚᱲᱚᱢ ᱫᱚ ᱚᱱᱟ ᱫᱚ ᱥᱮᱨᱮᱧ ᱠᱤᱧ ᱥᱮ᱾ ᱦᱮᱸ, ᱥᱮᱨᱮᱧ᱾ ᱪᱮᱫᱟᱜ ᱮᱢ ᱜᱚᱲᱚᱢᱟᱫᱮᱭᱟ ᱞᱟᱹᱭ ᱢᱮᱥᱮ? ᱤᱱᱟᱹ ᱯᱚᱨᱮ ᱮᱢ ᱥᱟᱸᱜᱟᱛᱟᱭᱟ, ᱤᱱᱟᱹ ᱯᱚᱨᱮ ᱮᱢ ᱵᱟᱞᱟ ᱠᱩᱲᱤᱭᱟᱭᱟ᱾ ᱠᱟᱛᱷᱟ ᱵᱟᱢ ᱵᱩᱡᱷᱟᱹᱣᱮᱜᱼᱟ, ᱤᱧ ᱫᱚ ᱥᱮᱨᱮᱧ ᱠᱤᱧ᱾ ᱥᱮᱨᱮᱧ ᱵᱮᱥ ᱜᱮ ᱵᱟᱢ ᱥᱮᱨᱮᱧᱟ ᱥᱮ? ᱪᱮᱫ ᱜᱚᱲᱚᱢ ᱚᱠᱟᱨᱮ ᱥᱟᱸᱜᱟᱛ ᱚᱱᱠᱟᱱᱟᱜ ᱜᱮᱢ ᱥᱮᱨᱮᱧᱟᱭ ᱠᱟᱱᱟ? ᱚ᱾ ᱤᱧ ᱫᱚ ᱛᱚᱵᱮ ᱵᱟᱝᱟ, ᱵᱟᱹᱧ ᱫᱟᱲᱮᱭᱟᱜᱼᱟ ᱟᱫᱚ᱾ ᱤᱧ ᱫᱚ ᱵᱟᱹᱧ ᱥᱮᱨᱮᱧ ᱫᱟᱲᱮᱭᱟᱜᱼᱟ᱾ ᱜᱩᱛᱤ ᱠᱚᱲᱟ ᱠᱟᱹᱱᱟᱹᱧ, ᱜᱩᱛᱤ ᱠᱚᱲᱟ ᱤᱧ ᱥᱮᱨᱮᱧ ᱠᱮᱜᱼᱟ, ᱵᱟᱢ ᱠᱩᱥᱤ ᱞᱮᱱᱟ᱾ ᱟᱪᱪᱷᱟ, ᱤᱱᱟᱹ ᱯᱚᱨᱮ ᱱᱚᱜᱼᱚᱭ ᱱᱚᱣᱟ ᱢᱤᱫᱴᱟᱝ ᱡᱩᱫᱤ ᱥᱩᱯᱟᱨ ᱦᱤᱴ ᱤᱧ ᱥᱮᱨᱮᱧ ᱠᱮᱜᱼᱟ, ᱱᱚᱣᱟ ᱦᱚᱸ ᱵᱟᱢ ᱠᱩᱥᱤ ᱞᱮᱱᱟ, ᱛᱚᱵᱮ ᱫᱚ ᱪᱮᱫ ᱤᱧ ᱞᱟᱹᱭᱟ? ᱵᱟᱞᱜᱮ ᱞᱟᱛᱟᱨ ᱨᱮ ᱥᱟᱸᱜᱟᱛ ᱟᱞᱚᱢ ᱨᱟᱴ ᱯᱟᱴ, ᱚᱱᱮᱧ ᱥᱮᱨᱮᱧ᱾ ᱚᱱᱮ ᱛᱚ ᱥᱟᱸᱜᱟᱛ ᱠᱮᱭᱟ᱾ ᱥᱟᱸᱜᱟᱛ ᱠᱚ ᱢᱮᱛᱟᱜᱼᱟ᱾ ᱡᱷᱚᱛᱚ ᱥᱮᱨᱮᱧ ᱜᱮ ᱚᱱᱠᱟ᱾ ᱟᱫᱚ ᱪᱮᱫ? ᱟᱫᱚ ᱚᱱᱟ ᱡᱚᱦᱟᱨ, ᱡᱚᱦᱟᱨ, ᱡᱚᱦᱟᱨ ᱢᱟᱨᱟᱝ ᱵᱩᱨᱩ᱾ ᱢᱟᱨᱟᱝ ᱵᱩᱨᱩ ᱠᱟᱱ ᱛᱟᱢᱟ, ᱡᱚᱦᱟᱨ, ᱡᱚᱦᱟᱨ ᱮᱢ ᱥᱮᱨᱮᱧᱟᱭ ᱠᱟᱱᱟ᱾ ᱟᱫᱚ ᱦᱟᱱᱟ ᱵᱟᱢ ᱠᱩᱥᱤᱭᱟᱜ ᱠᱟᱱᱟ, ᱱᱚᱣᱟ ᱵᱟᱢ ᱠᱩᱥᱤᱭᱟᱜ ᱠᱟᱱᱟ, ᱛᱚᱵᱮ ᱫᱚ ᱟᱢ ᱜᱮ ᱵᱩᱡᱷᱟᱹᱣ ᱢᱮ, ᱱᱩᱭᱮ ᱜᱤᱛᱤᱡ ᱮᱱᱟᱭ ᱱᱚᱰᱮ, ᱤᱧ ᱫᱩᱧ ᱥᱮᱱᱚᱜ ᱠᱟᱱᱟ᱾ ᱪᱟᱞᱟᱜ ᱢᱮ ᱫᱩ᱾ ᱪᱮᱫ ᱱᱚᱰᱮᱢ ᱫᱩᱲᱩᱵ ᱛᱷᱤᱨ ᱟᱠᱟᱱᱟ? ᱪᱮᱫ ᱤᱧ ᱫᱩᱲᱩᱵ ᱛᱷᱤᱨ ᱟᱠᱟᱱᱟ? ᱦᱳᱭ᱾ ᱤᱧᱟᱹᱜ ᱥᱮᱨᱮᱧ ᱢᱟ ᱵᱟᱢ ᱠᱩᱥᱤᱭᱟᱜ᱾ ᱟᱪᱪᱷᱟ᱾ ᱚᱱᱟ ᱠᱷᱟᱹᱛᱤᱨ ᱟᱫᱚ ᱱᱚᱛᱮ ᱨᱮ ᱟᱹᱲᱤᱥ ᱛᱤᱧ ᱫᱩᱲᱩᱵ ᱟᱠᱟᱱᱟ᱾ ᱮ ᱜᱚ, ᱚᱱᱟ ᱟᱹᱲᱤᱥ ᱠᱚᱫᱚ ᱪᱟᱵᱟ ᱠᱟᱜ ᱛᱟᱢ ᱥᱮ᱾ ᱟᱪᱪᱷᱟ᱾ ᱯᱮᱲᱟ ᱦᱤᱨᱤ ᱵᱚ ᱪᱟᱞᱟᱜᱼᱟ᱾ ᱯᱮᱲᱟ ᱦᱤᱨᱤ? ᱦᱳᱭ᱾ ᱥᱮᱱᱚᱜ? ᱦᱳᱭ᱾ ᱥᱟᱹᱨᱤ? ᱥᱟᱹᱨᱤ ᱜᱮ, ᱟᱞᱮ ᱚᱲᱟᱜ ᱵᱚ ᱪᱟᱞᱟᱜᱼᱟ᱾ ᱟᱪᱪᱷᱟ, ᱡᱚᱢ ᱵᱟᱲᱟ ᱠᱟᱛᱮ? ᱦᱳᱭ, ᱡᱚᱢ ᱵᱟᱲᱟ ᱠᱟᱛᱮ᱾ ᱟᱫᱚ ᱥᱟᱯᱲᱟᱜ ᱟᱵᱚᱱ ᱥᱮ ᱪᱮᱫ? ᱦᱳᱭ, ᱥᱟᱯᱲᱟᱜ ᱟᱵᱚ, ᱫᱮᱞᱟ, ᱫᱮᱞᱟ, ᱫᱟᱠᱟ ᱠᱚ ᱡᱚᱢ ᱦᱩᱭ ᱢᱮ, ᱤᱱᱟᱹ ᱛᱟᱵᱚ ᱥᱟᱯᱲᱟᱜ ᱛᱮᱵᱚ ᱪᱟᱞᱟᱜ ᱟᱵᱚ᱾ ᱪᱚᱞᱚ ᱛᱚᱵᱮ, ᱪᱚᱞᱚ᱾ ᱫᱮᱞᱟ, ᱫᱮᱞᱟ᱾ ᱪᱚᱞᱚ, ᱪᱚᱞᱚ, ᱪᱚᱞᱚ᱾ ᱟᱫᱚ ᱞᱚᱜᱚᱱ ᱦᱤᱡᱩᱜ ᱵᱤᱱ ᱥᱮ᱾ ᱦᱮᱸ? ᱞᱚᱜᱚᱱ ᱛᱟᱲᱟᱢ ᱵᱤᱱ, ᱛᱤᱨᱮ ᱟᱞᱮ ᱚᱲᱟᱜ ᱵᱚ ᱥᱮᱴᱮᱨᱚᱜ ᱞᱟᱹᱭ ᱢᱮᱥᱮ᱾ ᱢᱟ ᱧᱮᱞ ᱠᱤᱱ ᱢᱮ᱾ ᱮ ᱜᱚ, ᱞᱚᱜᱚᱱ ᱟᱹᱜᱩᱭ, ᱩᱱᱤ ᱦᱚᱸ ᱵᱟᱢ ᱦᱮᱡ ᱫᱟᱲᱮᱭᱟᱭ ᱠᱟᱱᱟ ᱥᱮ? ᱪᱟᱞᱟᱜ ᱠᱟᱱ ᱜᱤᱭᱟᱹᱧ ᱥᱮ, ᱪᱮᱫ ᱮᱢ ᱞᱚᱜᱚᱱ ᱪᱟᱵᱟᱭᱮᱱᱟ? ᱪᱚᱞᱚ ᱛᱤᱨᱮ ᱟᱞᱮ ᱚᱲᱟᱜ ᱫᱚᱵᱚ ᱥᱮᱴᱮᱨᱚᱜᱼᱟ᱾ ᱟᱫᱚ ᱠᱟᱛᱷᱟ ᱦᱩᱭᱩᱜ ᱠᱟᱱᱟ, ᱦᱮᱸ? ᱦᱮᱸ᱾ ᱟᱫᱚ ᱮᱱᱟᱝ ᱠᱷᱚᱱᱤᱧ ᱦᱚᱵᱚᱨ ᱠᱟᱫᱮᱭᱟ ᱵᱤᱴᱤ᱾ ᱟᱪᱪᱷᱟ᱾ ᱟᱫᱚ ᱱᱟᱥᱮᱱᱟᱜ ᱦᱚᱸ ᱵᱟᱢ ᱯᱟᱹᱨᱤᱭᱟᱹᱧ ᱠᱟᱱᱟ᱾ ᱯᱟᱹᱨᱤ, ᱚᱱᱟ ᱛᱟᱞᱟᱨᱤᱧ ᱯᱟᱹᱨᱤᱭᱟᱜ ᱢᱮ ᱫᱚ᱾ ᱛᱟᱞᱟᱨᱮ ᱵᱟ? ᱟᱫᱚ? ᱚ ᱦᱚᱸ, ᱱᱤᱛ ᱫᱚ ᱵᱟᱢ ᱯᱟᱹᱨᱤᱭᱟᱹᱧ? ᱱᱤᱛ ᱠᱚ ᱵᱟᱹᱧ ᱯᱟᱹᱨᱤᱭᱟᱢᱟ, ᱟᱢ ᱜᱮ ᱦᱤᱡᱩᱜ ᱢᱮ᱾ ᱟᱨᱦᱚᱸ ᱛᱤᱱ ᱯᱚᱨᱮᱢ ᱯᱟᱹᱨᱤᱭᱟᱹᱧ? ᱦᱟᱱᱛᱮ ᱵᱚ ᱥᱮᱴᱮᱨ ᱞᱮᱜᱮ, ᱟᱨ ᱫᱚᱥᱨᱟ ᱤᱧ ᱯᱟᱹᱨᱤᱭᱟᱢᱟ᱾ ᱟᱨᱦᱚᱸ ᱛᱟᱞᱟ ᱜᱷᱚᱱᱴᱟ ᱯᱚᱨᱮ? ᱦᱳᱭ, ᱦᱳᱭ᱾ ᱦᱮᱸ? ᱦᱳᱭ᱾ ᱢᱟ ᱦᱮᱸ, ᱦᱤᱡᱩᱜ ᱵᱤᱱ, ᱤᱧ ᱛᱟᱲᱟᱢ ᱦᱟᱛᱟᱲᱮᱜᱼᱟ, ᱠᱷᱩᱵᱤ ᱞᱚᱜᱚᱱ ᱪᱟᱵᱟ ᱟᱠᱟᱱᱟ ᱥᱮ᱾ ᱚ ᱦᱚᱸ᱾ ᱫᱮᱞᱟ, ᱫᱮᱞᱟ᱾ ᱦᱳᱭ, ᱞᱚᱜᱚᱱᱚᱜ ᱢᱮ᱾ ᱫᱩ, ᱢᱟᱲᱟᱝ ᱢᱮ, ᱢᱟᱲᱟᱝ ᱢᱮ᱾ ᱤᱧ ᱱᱚᱰᱮᱧ ᱦᱚᱭᱨᱟᱱ ᱪᱟᱵᱟᱭᱮᱱᱟ᱾ ᱱᱩᱭ ᱢᱤᱫ ᱫᱷᱟᱣᱤᱧ ᱜᱷᱚᱬᱟᱭ ᱠᱟᱱᱟ, ᱢᱤᱫ ᱫᱷᱟᱣᱤᱧ ᱦᱮᱣᱮ ᱠᱟᱱᱟ, ᱚᱠᱟ ᱥᱮᱱ ᱛᱮᱦᱚᱸ ᱵᱟᱝ ᱜᱟᱱᱚᱜ ᱠᱟᱱᱟ᱾ ᱦᱟᱯᱮ ᱵᱤᱴᱤ, ᱦᱟᱯᱮ᱾ ᱞᱟᱸᱜᱟ ᱪᱟᱵᱟᱭᱮᱱᱟᱹᱧ᱾ ᱪᱮᱫ ᱤᱧ ᱪᱤᱠᱟᱹᱭᱟ ᱢᱟᱥᱮ? ᱚᱠᱟ ᱦᱚᱵᱚᱨ ᱠᱟᱛᱮ ᱱᱚᱝᱠᱟᱜ ᱠᱟᱹᱱᱟᱹᱧ, ᱱᱚᱣᱟ ᱰᱟᱸᱰᱟ ᱦᱟᱹᱥᱩᱧ ᱠᱟᱱᱟ, ᱜᱷᱚᱬᱟ ᱛᱮᱦᱚᱸ ᱛᱟᱨᱮᱱ ᱦᱟᱹᱥᱩᱧ ᱠᱟᱱᱟ᱾ ᱟᱹᱰᱤ ᱢᱩᱥᱠᱤᱞᱤᱧ ᱵᱩᱡᱷᱟᱹᱣ ᱪᱟᱵᱟ᱾ ᱢᱤᱫᱴᱟᱝ ᱠᱟᱹᱢᱤ ᱦᱩᱭᱩᱜᱼᱟ, ᱟᱭᱰᱤᱭᱟ᱾ ᱡᱷᱚᱞᱟ ᱨᱮᱢᱟ ᱪᱮᱫ ᱦᱚᱸ ᱚᱱᱠᱟ ᱵᱟᱹᱱᱩᱜᱼᱟ᱾ ᱦᱮᱸ ᱵᱤᱴᱤ, ᱟᱞᱚᱢ ᱟᱹᱲᱤᱥᱚᱜ ᱛᱟᱞᱟᱝᱟ᱾ ᱦᱮᱸ, ᱚᱱᱟ ᱡᱷᱚᱞᱟ ᱨᱤᱧ ᱥᱟᱢᱵᱟᱣ ᱢᱮ᱾ ᱦᱩᱭᱱᱟ? ᱡᱷᱚᱞᱟ ᱨᱮ ᱥᱟᱢᱵᱟᱣ ᱠᱟᱛᱮ ᱴᱤᱭᱚᱜ ᱴᱚᱯᱚᱜ, ᱴᱤᱭᱚᱜ ᱴᱚᱯᱚᱜ, ᱴᱤᱭᱚᱜ ᱴᱚᱯᱚᱜ ᱛᱮᱣᱮᱧ ᱠᱟᱹᱢᱤ᱾ ᱜᱟᱱᱚᱜᱼᱟ, ᱦᱮᱸ? ᱴᱷᱤᱠ ᱜᱮᱭᱟ᱾ ᱟᱢ ᱟᱭᱳ ᱠᱟᱹᱴᱤᱡ ᱮ ᱢᱟᱲᱟᱝ ᱧᱚᱜ ᱞᱮᱱ ᱜᱮ᱾ ᱚᱱᱮ ᱚᱱᱟ ᱜᱟᱡᱟᱲ ᱥᱮᱫ ᱨᱮ, ᱞᱟᱴᱟ ᱥᱮᱫ ᱨᱤᱧ ᱵᱚᱞᱚᱱᱟ, ᱚᱱᱛᱮ ᱨᱤᱧ ᱥᱟᱢᱵᱟᱣ ᱢᱮᱭᱟ᱾ ᱨᱟᱜ ᱛᱮᱫ ᱟᱞᱚᱢ ᱨᱟᱜᱟ, ᱦᱩᱭᱱᱟ? ᱡᱟᱹᱯᱤᱫ ᱠᱟᱜ ᱛᱟᱞᱟᱝ ᱢᱮ, ᱠᱷᱩᱵ ᱟᱨᱟᱢᱤᱧ ᱤᱫᱤ ᱢᱮᱭᱟ ᱦᱟᱸᱜ᱾ ᱦᱩᱭᱱᱟ? ᱞᱟᱹᱰᱩᱧ ᱠᱤᱨᱤᱧᱟ᱾ ᱦᱳᱭ, ᱱᱚᱜᱼᱚ ᱱᱚᱝᱠᱟ, ᱱᱚᱜᱼᱚ ᱱᱚᱝᱠᱟ, ᱯᱩᱨᱟᱹ ᱟᱨᱟᱢ ᱦᱟᱸᱜ ᱜᱤᱛᱤᱡ ᱠᱚᱜ ᱛᱟᱞᱟᱝ ᱢᱮ, ᱨᱟᱜ ᱛᱮᱫ ᱟᱞᱚᱢ ᱨᱟᱜᱟ᱾ ᱴᱷᱤᱠ, ᱴᱷᱤᱠ ᱜᱮᱭᱟ, ᱦᱮᱸ? ᱤᱱᱟᱹ ᱠᱷᱟᱱ ᱫᱚ ᱤᱧ ᱦᱚᱸ ᱠᱟᱹᱴᱤᱡ ᱥᱟᱱᱛᱤᱧ ᱵᱩᱡᱷᱟᱹᱣᱟ, ᱵᱟᱠᱷᱟᱡ ᱤᱧ ᱞᱟᱸᱜᱟ ᱪᱟᱵᱟᱜ ᱠᱟᱱᱟ ᱵᱤᱴᱤ, ᱵᱩᱡᱷᱟᱹᱣ᱾ ᱵᱟᱞᱟ ᱵᱟᱞᱟ ᱪᱟᱵᱟᱭᱮᱱᱟ᱾ ᱮᱱᱟ ᱢᱟ, ᱱᱩᱠᱤᱱ ᱦᱚᱲ ᱫᱚ ᱱᱤᱛ ᱫᱷᱟᱹᱨᱤᱡ ᱦᱚᱸ ᱵᱟᱹᱠᱤᱱ ᱥᱮᱴᱮᱨ ᱫᱟᱲᱮᱭᱟᱹᱧ ᱠᱟᱱ ᱜᱮᱭᱟ᱾ ᱮ ᱜᱚ, ᱦᱤᱡᱩᱜ ᱠᱟᱱᱟ ᱵᱤᱱ ᱥᱮ ᱚᱠᱟ ᱨᱮᱵᱤᱱ ᱟᱫ ᱮᱱᱟ ᱢᱟᱥᱮ? ᱥᱮᱴᱮᱨᱚᱜ ᱠᱟᱱᱟᱞᱤᱧ, ᱥᱮᱴᱮᱨ ᱤᱫᱤᱭᱮᱱᱟᱞᱤᱧ, ᱥᱮᱴᱮᱨ ᱤᱫᱤᱭᱮᱱᱟᱞᱤᱧ᱾ ᱞᱚᱜᱚᱱ ᱦᱤᱡᱩᱜ ᱵᱤᱱ ᱥᱮ, ᱤᱧ ᱜᱮ ᱵᱟᱹᱵᱤᱱ ᱥᱮᱴᱮᱨ ᱫᱟᱲᱮᱭᱟᱫᱤᱧ ᱛᱟᱹᱵᱤᱱ ᱢᱟ᱾ ᱮ ᱜᱚ, ᱥᱮᱴᱮᱨ ᱩᱛᱟᱹᱨ ᱮᱱᱟᱞᱤᱧ, ᱪᱮᱫᱟᱜ ᱩᱱᱟᱹᱜ ᱫᱚᱢ ᱴᱮᱱᱥᱚᱱᱚᱜ ᱠᱟᱱᱟ ᱢᱟᱥᱮ? ᱪᱤᱞᱤᱢ ᱠᱚᱭᱚᱜ ᱠᱟᱱᱟ? ᱮ ᱜᱚ! ᱦᱮᱸ? ᱮ ᱜᱚ, ᱵᱤᱴᱤ ᱫᱚᱢ ᱚᱠᱟ ᱠᱮᱫᱮᱭᱟ? ᱨᱟᱜ ᱦᱚᱸ ᱵᱟᱝ ᱟᱸᱡᱚᱢᱚᱜ ᱠᱟᱱᱟ ᱛᱚ, ᱟᱨ ᱧᱮᱞ ᱦᱚᱸ ᱵᱟᱭ ᱧᱮᱞᱚᱜ ᱠᱟᱱᱟ᱾ ᱵᱤᱴᱤ ᱫᱚ ᱢᱮᱱᱟᱭ ᱜᱮᱭᱟ, ᱟᱞᱚᱢ ᱴᱮᱱᱥᱚᱱᱟ᱾ ᱪᱚᱞᱚ ᱞᱟᱝ, ᱪᱚᱞᱚ ᱵᱤᱴᱤ ᱴᱷᱤᱠ ᱚᱠᱛᱚ ᱨᱮ ᱥᱮᱴᱮᱨᱚᱜᱼᱟᱭ ᱦᱟᱸᱜ᱾ ᱤᱧ ᱫᱚ ᱚᱠᱟ ᱠᱮᱫᱮᱭᱟᱢ ᱢᱟᱲᱟᱝ ᱞᱟᱹᱭ ᱢᱮ᱾ ᱦᱮᱸ? ᱚᱠᱟ ᱠᱮᱫᱮᱭᱟᱢ? ᱚᱠᱟ ᱠᱮᱫᱮᱭᱟᱢ? ᱦᱳᱭ᱾ ᱵᱤᱴᱤ ᱫᱚ ᱢᱮᱱᱟᱭ ᱜᱮᱭᱟ, ᱪᱮᱫᱟᱜ ᱮᱢ ᱚᱱᱠᱟᱜ ᱠᱟᱱᱟ? ᱩᱠᱩᱨᱮᱭᱟ, ᱵᱤᱴᱤ ᱫᱚ ᱢᱮᱱᱟᱭ ᱜᱮᱭᱟ᱾ ᱩᱠᱩᱨᱮᱭᱟ? ᱦᱮᱸ? ᱩᱠᱩᱨᱮᱭᱟ? ᱩᱠᱩᱨᱮᱭᱟ? ᱦᱳᱭ᱾ ᱪᱤᱠᱟᱹᱛᱤᱧ ᱵᱩᱡᱷᱟᱹᱣ ᱢᱟ? ᱱᱚᱜᱼᱚᱭ ᱱᱚᱣᱟ, ᱱᱚᱜᱼᱚᱭ ᱱᱚᱣᱟ ᱵᱮᱜᱽ ᱨᱮ ᱢᱮᱱᱟᱭᱟ᱾ ᱵᱮᱜᱽ ᱨᱮ? ᱦᱮᱸ᱾ ᱮ ᱜᱚ, ᱮ ᱜᱚ, ᱮ ᱜᱚ, ᱟᱹᱜᱩᱭ ᱢᱮ, ᱦᱟᱯᱮ, ᱟᱹᱜᱩᱭ ᱢᱮ᱾ ᱦᱟᱯᱮ, ᱩᱱ ᱞᱚᱜᱚᱱ ᱨᱮ ᱜᱮᱡᱮᱨ᱾ ᱦᱟᱯᱮ᱾ ᱢᱟᱥᱮ, ᱢᱟᱥᱮ᱾ ᱦᱟᱯᱮ, ᱦᱟᱯᱮ᱾ ᱱᱩᱭ ᱫᱚ ᱪᱮᱫ ᱥᱟᱦᱮᱫ ᱠᱚ ᱠᱩᱲᱟᱹᱜᱼᱟ ᱱᱚᱰᱮ ᱫᱚᱢ ᱫᱚᱦᱚ ᱟᱠᱟᱫᱮ ᱫᱚ? ᱦᱮᱸ? ᱥᱟᱦᱮᱫ ᱠᱚ ᱠᱩᱲᱟᱹᱭᱟ? ᱟᱫᱚ ᱦᱟᱢᱟᱞ ᱠᱤᱫᱤᱧ ᱠᱷᱟᱹᱛᱤᱨ ᱱᱚᱣᱟ ᱨᱤᱧ ᱥᱟᱢᱵᱟᱣ ᱦᱟᱛᱟᱲ᱾ ᱵᱟᱢ ᱞᱟᱹᱭᱟᱫᱤᱧᱟ, ᱵᱟᱢ ᱦᱚᱦᱚ ᱛᱤᱸᱜᱩ ᱞᱤᱫᱤᱧᱟ᱾ ᱤᱧ ᱦᱟᱛᱟᱣ ᱢᱮᱱᱛᱮ ᱫᱚᱦᱚᱧ ᱵᱟᱹᱧ᱾ ᱮ ᱢᱟ, ᱢᱟᱥᱮ, ᱢᱟᱥᱮ, ᱪᱮᱫ ᱤᱧ ᱞᱟᱹᱭᱟᱢᱟ? ᱵᱟᱝ ᱦᱟᱹᱥᱩ ᱠᱟᱜ ᱢᱮ ᱛᱤ ᱠᱚ ᱢᱟ? ᱦᱮᱸ? ᱩᱱᱤ ᱫᱚ ᱵᱟᱝ ᱦᱟᱹᱥᱩᱭᱟ, ᱟᱹᱞᱤᱧ ᱞᱤᱧ ᱨᱚᱯᱚᱲ ᱟᱠᱟᱱᱟ ᱢᱟᱲᱟᱝ᱾ ᱨᱚᱯᱚᱲ ᱮᱱᱟ ᱵᱤᱱ? ᱦᱮᱸ᱾ ᱪᱮᱫ ᱵᱤᱱ ᱨᱚᱯᱚᱲ ᱜᱚᱫ ᱮᱱᱟ, ᱦᱮᱸ? ᱟᱨ ᱱᱩᱭ ᱫᱚ ᱪᱮᱫ ᱮ ᱵᱩᱡᱷᱟᱹᱣᱮᱫ ᱛᱟᱢᱟ? ᱨᱚᱯᱚᱲ ᱮᱱᱟᱞᱤᱧ᱾ ᱦᱮᱸ᱾ ᱦᱮᱸ᱾ ᱨᱚᱯᱚᱲ ᱮᱱᱟᱞᱤᱧ᱾ ᱮ ᱵᱤᱴᱤ, ᱦᱮᱸ᱾ ᱵᱮᱜᱽ ᱵᱷᱤᱛᱤᱨ ᱨᱤᱧ ᱥᱟᱢᱵᱟᱣ ᱢᱮ, ᱦᱮᱸ? ᱟᱪᱪᱷᱟ᱾ ᱚᱸᱰᱮ ᱜᱤᱛᱤᱡ ᱡᱤᱨᱟᱹᱣ ᱦᱟᱛᱟᱲᱚᱜ ᱢᱮ, ᱦᱮᱸ? ᱱᱚᱝᱠᱟ ᱛᱮᱢᱟ ᱟᱹᱰᱤ ᱞᱟᱸᱜᱟᱢ ᱵᱩᱡᱷᱟᱹᱣᱮᱫᱼᱟ, ᱤᱧ ᱦᱚᱸᱧ ᱞᱟᱸᱜᱟ ᱪᱟᱵᱟᱭᱮᱱᱟ᱾ ᱜᱤᱛᱤᱡ ᱡᱤᱨᱟᱹᱣ ᱠᱚᱜ ᱢᱮ, ᱢᱟᱢᱚ ᱚᱲᱟᱜ ᱥᱮᱴᱮᱨᱚᱜ ᱠᱷᱟᱱ ᱦᱟᱸᱜ ᱤᱧ ᱦᱚᱦᱚᱣᱟᱢᱟ᱾ ᱱᱚᱣᱟ ᱠᱟᱛᱷᱟ ᱞᱤᱧ ᱨᱚᱯᱚᱲᱮᱱᱟ ᱥᱮ᱾ ᱟᱞᱚᱢ ᱨᱟᱹᱜᱤ ᱦᱚᱪᱚᱧᱟ, ᱮᱢᱟᱢᱟᱞᱟᱝ ᱦᱟᱸᱜ ᱱᱤᱛ ᱜᱮ ᱦᱟᱸᱜ᱾ ᱩᱱᱤ ᱫᱚ ᱪᱮᱫ ᱵᱟᱭ ᱞᱟᱸᱜᱟᱜᱼᱟ? ᱛᱤ ᱡᱟᱸᱜᱟ ᱵᱟᱝ ᱦᱟᱹᱥᱩᱭᱮᱭᱟ ᱵᱟ? ᱚᱱᱠᱟᱢ ᱠᱩᱠᱩ ᱛᱷᱤᱨ ᱠᱟᱫᱮᱭᱟ ᱚᱱᱟ ᱵᱷᱤᱛᱤᱨ ᱨᱮ᱾ ᱪᱚᱞᱚ, ᱱᱤᱛᱚᱜ ᱤᱧᱤᱧ ᱯᱟᱹᱨᱤᱭᱟᱢ ᱠᱟᱱᱟ᱾ ᱫᱮᱞᱟ ᱞᱚᱜᱚᱱ ᱦᱤᱡᱩᱜ ᱢᱮ᱾ ᱵᱟᱝᱟ, ᱵᱟᱝᱟ, ᱪᱮᱫ ᱵᱷᱩᱞ ᱦᱩᱭᱱᱟ? ᱱᱚᱝᱠᱟ ᱠᱚ ᱮᱜᱮᱨ ᱠᱤᱫᱤᱧ ᱫᱚ᱾ ᱵᱟᱠᱷᱟᱡ ᱱᱚᱰᱮ ᱜᱤᱛᱤᱡ ᱠᱚᱜᱼᱟᱭ, ᱵᱟᱠᱷᱟᱡ ᱵᱮᱜᱽ ᱨᱮ ᱜᱤᱛᱤᱡ ᱮᱱᱟᱭ᱾ ᱮᱴᱠᱮᱴᱚᱬᱮ ᱪᱮᱫ ᱦᱚᱸ ᱵᱟᱹᱧ ᱵᱩᱡᱷᱟᱹᱣ ᱞᱮᱜᱼᱟ ᱤᱧ᱾ Oh no! ᱮ ᱜᱚ! ᱮ ᱜᱚ, ᱱᱟᱥᱮᱱᱟᱜ ᱠᱟᱹᱴᱤᱡ ᱵᱟᱹᱭ ᱵᱟᱹᱭ ᱛᱮ ᱛᱟᱲᱟᱢ ᱵᱤᱱ ᱥᱮ᱾ ᱪᱮᱫ ᱠᱷᱟᱹᱛᱤᱨ? ᱦᱮᱸ? ᱪᱮᱫ ᱠᱷᱟᱹᱛᱤᱨ? ᱟᱫᱚ ᱮᱴᱠᱮᱴᱚᱬᱮ ᱠᱟᱹᱴᱤᱡ ᱵᱩᱡᱷᱟᱹᱜ ᱠᱟᱱᱟ᱾ ᱮᱴᱠᱮᱴᱚᱬᱮ? ᱦᱳᱭ᱾ ᱪᱮᱫ ᱮᱴᱠᱮᱴᱚᱬᱮ? ᱮᱴᱠᱮᱴᱚᱬᱮ ᱢᱮᱱ ᱫᱚ, ᱦᱮᱸ᱾ ᱦᱮᱸ᱾ ᱮᱴᱠᱮᱴᱚᱬᱮ ᱢᱮᱱ ᱫᱚ, ᱩᱱ ᱞᱚᱜᱚᱱ ᱛᱟᱲᱟᱢ ᱫᱚ ᱴᱷᱤᱠ ᱜᱮᱭᱟ ᱪᱮ, ᱴᱷᱤᱠ ᱜᱮᱭᱟ ᱪᱮ, ᱢᱮᱱᱠᱷᱟᱱ ᱤᱧᱟᱹᱜ ᱱᱟᱥᱮᱱᱟᱜ ᱯᱨᱚᱵᱞᱮᱢ ᱦᱩᱭᱩᱜ ᱠᱟᱱᱟ᱾ ᱯᱨᱚᱵᱞᱮᱢ? ᱪᱮᱫ ᱯᱨᱚᱵᱞᱮᱢ? ᱢᱮᱱ ᱫᱚ ᱩᱥᱩᱨ ᱠᱟᱹᱫᱤᱧᱟ᱾ ᱫᱟᱜ ᱡᱮ ᱩᱥᱩᱨ ᱠᱟᱜ ᱢᱮᱭᱟ᱾ ᱦᱳᱭ, ᱫᱟᱜ ᱡᱚᱢ ᱩᱥᱩᱨ ᱠᱟᱹᱴᱩᱵ᱾ ᱚᱱᱟ ᱵᱟᱢ ᱞᱟᱹᱭᱟ ᱪᱮᱫ? ᱩᱫᱩᱜ ᱟᱛᱮ ᱫᱚᱢ ᱞᱟᱹᱭᱟᱹᱧ ᱠᱟᱱᱟ᱾ ᱟᱫᱚ ᱱᱚᱝᱠᱟ ᱥᱤᱡ ᱠᱟᱹᱴᱩᱵ ᱠᱚ ᱫᱮᱠᱷᱟᱣᱟ ᱥᱮ, ᱚᱱᱟᱜᱤᱧ ᱫᱮᱠᱷᱟᱣ ᱧᱚᱜᱮᱜᱼᱟ᱾ ᱮ ᱜᱚ, ᱵᱟᱝᱟ, ᱪᱚᱞᱚ, ᱥᱮᱴᱮᱨ ᱤᱫᱤᱭᱟ ᱵᱚ ᱦᱟᱸᱜ, ᱟᱨ ᱠᱟᱹᱴᱤᱡ ᱵᱟᱝᱟ, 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 ᱵᱟᱝᱟ᱾ ᱦᱚᱸ, ᱚᱱᱛᱮ ᱨᱮ ᱛᱟᱦᱮᱸ ᱦᱟᱛᱟᱲᱚᱜ ᱵᱤᱱ, ᱤᱧ ᱠᱟᱹᱴᱤᱡ ᱥᱤᱨᱤᱭᱟᱥ, ᱥᱤᱨᱤᱭᱟᱥ ᱟᱠᱟᱱᱟᱹᱧ᱾ ᱵᱟᱢ ᱟᱴᱠᱟᱣ ᱫᱟᱲᱮᱭᱟᱜᱼᱟ? ᱵᱟᱹᱧ ᱟᱴᱠᱟᱣ ᱫᱟᱲᱮᱭᱟᱜᱼᱟ᱾ ᱦᱮᱸ, ᱴᱷᱤᱠ ᱜᱮᱭᱟ ᱛᱚᱵᱮ᱾ ᱥᱟᱸᱜᱮ ᱥᱟᱸᱜᱮᱧ ᱦᱤᱡᱩᱜᱼᱟ᱾ ᱦᱚᱸ, ᱴᱷᱤᱠ ᱜᱮᱭᱟ ᱛᱚᱵᱮ᱾ ᱪᱚᱞᱚ᱾ ᱢᱟᱲᱟᱝ ᱦᱟᱛᱟᱲᱚᱜ ᱠᱟᱱᱟᱞᱤᱧ᱾ ᱫᱩ᱾ ᱦᱤᱡᱩᱜ ᱟᱢ ᱞᱚᱜᱚᱱ᱾ ᱱᱤᱦᱟᱹᱛᱤ, ᱱᱤᱦᱟᱹᱛᱤᱧ ᱦᱤᱡᱩᱜᱼᱟ᱾ Oh no! ᱦᱟᱯᱮ, ᱱᱟᱥᱮᱱᱟᱜ ᱤᱧ ᱦᱟᱹᱞᱠᱟᱹ ᱧᱚᱜ ᱞᱮᱱ ᱜᱮ᱾ ᱠᱷᱟᱹᱞᱤ ᱚᱠᱟ ᱞᱮᱠᱟ ᱛᱟᱨᱤᱧ ᱵᱩᱡᱷᱟᱹᱣ ᱪᱟᱵᱟ ᱠᱮᱜᱼᱟ᱾ ᱮ ᱵᱟᱯᱨᱮ, ᱟᱹᱰᱤ ᱪᱮᱦᱨᱟ ᱠᱩᱲᱤ ᱫᱚ᱾ ᱡᱤᱵᱚᱱ ᱨᱮ ᱵᱟᱹᱧ ᱧᱮᱞᱟᱱ ᱛᱟᱦᱮᱸᱜᱼᱟ ᱱᱩᱱ ᱪᱚᱨᱚᱠ ᱠᱩᱲᱤ ᱢᱟ᱾ ᱦᱟᱯᱮ, ᱫᱟᱜᱟᱹᱧ ᱛᱟᱭᱚᱢ ᱛᱮ, ᱩᱱᱤ ᱠᱩᱲᱤ ᱴᱷᱮᱱ ᱢᱟᱲᱟᱝ ᱤᱧ ᱥᱮᱱᱚᱜᱼᱟ ᱟᱨ ᱠᱟᱹᱴᱤᱡ ᱤᱧ ᱨᱚᱯᱚᱲ ᱧᱚᱜᱮᱭᱟ᱾ ᱜᱟᱱᱚᱜᱼᱟ, ᱜᱟᱱᱚᱜᱼᱟ᱾ ᱠᱟᱹᱴᱤᱡ ᱟᱭᱰᱤᱭᱟ ᱧᱚᱜ ᱠᱟᱛᱮ ᱨᱚᱯᱚᱲ ᱦᱩᱭᱟᱹᱧᱟ᱾ ᱟᱨ ᱚᱱᱟ ᱟᱭᱰᱤᱭᱟ ᱫᱚ ᱦᱩᱭᱩᱜ ᱠᱟᱱᱟ, ᱢᱮᱛᱟᱹᱧ, ᱯᱮᱲᱟ ᱵᱩᱰᱷᱤ, ᱟᱹᱰᱤ ᱡᱳᱨ ᱫᱟᱜ ᱛᱮᱛᱟᱝᱤᱧ ᱠᱟᱱᱟ, ᱠᱟᱹᱴᱤᱡ ᱛᱟᱞᱟᱝ ᱫᱟᱜ ᱤᱢᱟᱹᱧ ᱢᱮ᱾ ᱜᱷᱟᱜᱽᱨᱟ ᱦᱮᱨᱢᱮᱫ ᱠᱟᱛᱮ ᱮ ᱦᱤᱡᱩᱜ ᱠᱟᱱᱟᱭ, ᱢᱮᱱᱫᱚ ᱫᱟᱜ ᱮ ᱯᱮᱨᱮᱡ ᱠᱟᱜᱼᱟᱭ ᱪᱮᱫ ᱪᱚᱝ, ᱡᱷᱟᱨᱱᱟ ᱨᱮ ᱫᱟᱜ ᱯᱮᱨᱮᱡ ᱠᱟᱛᱮ ᱚᱲᱟᱜ ᱮ ᱨᱩᱣᱟᱹᱲ ᱠᱟᱱᱟᱭ, ᱛᱟᱞᱟ ᱦᱚᱨ ᱨᱤᱧ ᱜᱷᱮᱨᱟᱭᱟ᱾ ᱦᱟᱯᱮᱧ ᱪᱟᱞᱟᱣ ᱞᱮᱱ ᱜᱮ᱾ ᱠᱷᱟᱨᱟᱯ ᱟᱞᱚᱵᱤᱱ ᱢᱚᱱᱮᱭᱟ, ᱦᱚᱲ ᱛᱟᱞᱟᱨᱤᱧ ᱜᱟᱸᱰᱮᱭᱮᱱᱟ, ᱵᱩᱡᱷᱟᱹᱣ ᱥᱮ? ᱪᱮᱫ ᱪᱤᱠᱟᱹᱭᱮᱱᱟ? ᱪᱮᱫ ᱞᱮᱠᱟ? ᱠᱟᱛᱷᱟ ᱫᱚ ᱦᱩᱭᱩᱜ ᱠᱟᱱᱟ, ᱯᱮᱲᱟ ᱵᱩᱰᱷᱤ, ᱦᱮᱸ, ᱱᱚᱣᱟ ᱦᱚᱨ ᱛᱮᱫᱚ ᱫᱤᱱ ᱜᱤᱧ ᱦᱟᱱᱛᱮ ᱱᱟᱛᱮᱜ ᱠᱟᱱᱟ᱾ ᱥᱟᱹᱨᱤ? ᱦᱳᱭ᱾ ᱩᱠᱩᱨ, ᱤᱧ ᱢᱟ ᱛᱚ ᱵᱟᱹᱧ ᱧᱮᱞ ᱠᱟᱫ ᱵᱤᱱᱟ᱾ ᱟᱫᱚ ᱫᱤᱱ ᱦᱤᱞᱳᱜ ᱢᱟ ᱥᱚᱢᱟᱱ ᱵᱟᱝ ᱛᱟᱦᱮᱱᱟ᱾ ᱚᱠᱚᱭᱟᱜ ᱢᱮᱫ ᱚᱠᱟ ᱦᱤᱞᱳᱜ ᱚᱠᱟ ᱥᱮᱱ ᱥᱮᱱᱚᱜ ᱠᱟᱱᱟ, ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱫᱟᱜ ᱟᱹᱰᱤ ᱡᱳᱨ ᱛᱮᱛᱟᱝ ᱠᱟᱹᱫᱤᱧᱟ᱾ ᱚᱦᱚ, ᱫᱟᱜ? ᱦᱳᱭ, ᱦᱳᱭ᱾ ᱟᱪᱪᱷᱟ᱾ ᱟᱫᱚ ᱵᱟᱨ ᱰᱷᱚᱠ ᱜᱟᱱ ᱡᱩᱫᱤ ᱩᱫᱷᱟᱹᱨ ᱛᱮᱵᱤᱱ ᱮᱢ ᱠᱚᱜᱼᱟ, ᱛᱚᱵᱮ ᱫᱚ ᱦᱩᱱᱟᱹᱝ ᱡᱤᱣᱤ ᱵᱟᱧᱪᱟᱣ ᱠᱚᱜ ᱛᱤᱧᱟ᱾ ᱱᱚᱣᱟ ᱢᱟ ᱟᱹᱰᱤ ᱢᱟᱨᱟᱝ ᱞᱤᱧ ᱩᱯᱠᱟᱹᱨᱟ᱾ ᱟᱹᱰᱤ ᱢᱟᱨᱟᱝ ᱩᱯᱠᱟᱹᱨ ᱥᱮ? ᱦᱳᱭ, ᱱᱮ, ᱱᱮ᱾ ᱟᱪᱪᱷᱟ, ᱴᱷᱤᱠ ᱜᱮᱭᱟ᱾ ᱞᱟᱹᱭ ᱠᱟᱛᱮ ᱱᱤᱛ ᱫᱷᱟᱹᱨᱤᱡ ᱵᱟᱭ ᱥᱮᱴᱮᱨ ᱞᱮᱱ ᱜᱮᱭᱟ᱾ ᱛᱤᱱᱟᱹᱜ ᱜᱷᱟᱹᱲᱤᱡ ᱞᱤᱧ ᱛᱟᱺᱜᱤᱭᱮᱭᱟ ᱢᱟᱥᱮ? ᱦᱟᱯᱮ ᱥᱮ ᱞᱤᱧ ᱧᱮᱞ ᱟᱹᱜᱩᱭ ᱞᱮᱜᱮ ᱚᱱᱛᱮ᱾ ᱪᱚᱞᱚ ᱵᱤᱴᱤ, ᱪᱚᱞᱚ, ᱟᱢ ᱵᱟᱵᱟ ᱞᱟᱝ ᱧᱮᱞ ᱟᱹᱜᱩᱭ ᱞᱮᱜᱮ᱾ ᱳᱨᱮ, ᱢᱮᱱᱫᱚ ᱚᱠᱟ ᱞᱮᱠᱟ ᱵᱩᱡᱷᱟᱹᱣ ᱮᱱᱟ? ᱢᱚᱱᱮᱢ ᱟᱹᱰᱤ ᱪᱮᱦᱨᱟ, ᱟᱹᱰᱤ ᱥᱤᱵᱤᱞ᱾ ᱡᱩᱫᱤ ᱫᱟᱜ ᱜᱮ ᱱᱩᱱᱟᱹᱜ ᱥᱤᱵᱤᱞᱟ, ᱛᱚᱵᱮ ᱟᱹᱵᱤᱱᱟᱜ ᱫᱩᱞᱟᱹᱲ ᱛᱤᱱᱟᱹᱜ ᱥᱤᱵᱤᱞᱟ? ᱢᱮᱱᱫᱚ, ᱟᱫᱚ ᱚᱲᱟᱜ ᱨᱮᱱᱟᱜ ᱩᱛᱩ ᱫᱟᱠᱟ ᱛᱤᱱᱟᱹᱜ ᱥᱤᱵᱤᱞᱟ, ᱚᱱᱟᱧ ᱞᱟᱹᱭᱮᱜᱼᱟ᱾ ᱟᱹᱰᱤ ᱥᱤᱵᱤᱞ ᱥᱤᱵᱤᱞ ᱛᱟᱞᱮᱭᱟ᱾ ᱟᱹᱰᱤ᱾ ᱟᱪᱪᱷᱟ ᱯᱮᱲᱟ ᱫᱟᱫᱟ, ᱟᱹᱵᱤᱱ ᱫᱚᱵᱤᱱ ᱵᱟᱯᱞᱟ ᱜᱮᱭᱟ ᱥᱮ ᱵᱤᱱ ᱰᱟᱺᱜᱩᱣᱟᱹ ᱜᱮᱭᱟ? ᱰᱟᱺᱜᱩᱣᱟᱹ ᱜᱮᱭᱟ ᱵᱟᱝ ᱵᱤᱱ? ᱰᱟᱺᱜᱩᱣᱟᱹ, ᱰᱟᱺᱜᱩᱣᱟᱹ᱾ ᱦᱳᱭ, ᱰᱟᱺᱜᱩᱣᱟᱹ ᱜᱮ᱾ ᱟᱪᱪᱷᱟ᱾ ᱰᱟᱺᱜᱩᱣᱟᱹ ᱜᱮ᱾ ᱦᱳᱭ, ᱟᱹᱰᱤ ᱴᱷᱤᱠ ᱜᱮᱭᱟ ᱛᱚᱵᱮ, ᱟᱹᱞᱤᱧ ᱞᱤᱧ ᱵᱤᱞᱚᱢᱚᱜ ᱠᱟᱱᱟ᱾ ᱟᱪᱪᱷᱟ, ᱱᱚᱜᱼᱚ ᱱᱚᱣᱟ ᱴᱚᱞᱟ ᱜᱮ? ᱦᱳᱭ, ᱱᱚᱜᱼᱚ ᱱᱚᱣᱟ ᱴᱚᱞᱟ ᱜᱮ᱾ ᱧᱩᱛᱩᱢ ᱫᱚ? ᱧᱩᱛᱩᱢ ᱫᱚ ᱵᱟᱦᱟ ᱢᱟᱹᱭ᱾ ᱵᱟᱦᱟ ᱢᱟᱹᱭ ᱵᱟ? ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱦᱮᱸ᱾ ᱴᱷᱤᱠ ᱜᱮᱭᱟ ᱛᱚᱵᱮ᱾ ᱦᱳᱭ ᱛᱚᱵᱮ, ᱢᱟ᱾ ᱦᱳᱭ᱾ ᱦᱳᱭ ᱛᱚᱵᱮ᱾ ᱵᱟᱭ ᱵᱟᱭ᱾ ᱵᱟᱭ ᱵᱟᱭ᱾ ᱵᱟᱭ ᱵᱟᱭ ᱯᱮᱲᱟ ᱵᱩᱰᱷᱤ, ᱵᱟᱭ ᱵᱟᱭ᱾ ᱵᱟᱭ ᱵᱟᱭ᱾ ᱜᱟᱯᱟ ᱦᱚᱸ, ᱦᱮᱸ, ᱜᱟᱯᱟ ᱦᱚᱸ ᱦᱟᱸᱜ ᱱᱚᱰᱮ ᱜᱤᱧ ᱛᱟᱦᱮᱸ ᱠᱚᱜᱼᱟ, ᱪᱮᱫᱟᱜ ᱥᱮ ᱤᱧ ᱫᱚ ᱵᱮᱯᱟᱨᱤ ᱦᱚᱲ ᱠᱟᱹᱱᱟᱹᱧ᱾ ᱱᱚᱣᱟ ᱦᱚᱨ ᱛᱮᱜᱮ ᱫᱤᱱ ᱦᱤᱞᱳᱜ ᱤᱧ ᱪᱟᱞᱟᱜ ᱦᱤᱡᱩᱜ ᱠᱟᱱᱟ᱾ ᱟᱨ ᱫᱟᱜ ᱠᱟᱹᱴᱤᱡ ᱛᱮᱛᱟᱝ ᱤᱧ ᱠᱟᱱᱟ ᱱᱤᱭᱟᱹ ᱚᱠᱛᱚ ᱨᱮ᱾ ᱵᱷᱟᱹᱜᱤ ᱛᱮᱦᱮᱧᱮᱢ ᱮᱢᱟᱫᱤᱧᱟ, ᱜᱟᱯᱟ ᱦᱚᱸᱢ ᱤᱢᱟᱹᱧ ᱠᱷᱟᱱ ᱛᱟᱹᱦᱩᱸ ᱨᱟᱹᱥᱠᱟᱹᱧ ᱵᱩᱡᱷᱟᱹᱣᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱹᱰᱤ ᱠᱩᱥᱤᱢ ᱵᱩᱡᱷᱟᱹᱣ ᱠᱮᱜᱼᱟ ᱵᱟᱝ? ᱦᱮᱸ? ᱟᱹᱰᱤ ᱠᱩᱥᱤᱢ ᱵᱩᱡᱷᱟᱹᱣ ᱠᱮᱜᱼᱟ ᱛᱚ? ᱪᱮᱫ ᱨᱮᱱᱟᱜ? ᱫᱟᱜ ᱦᱩᱭ ᱠᱮᱫ ᱫᱚᱢ᱾ ᱫᱟᱜ ᱵᱟ? ᱦᱳᱭ᱾ ᱵᱟᱝ, ᱵᱟᱝ, ᱵᱟᱢ ᱵᱩᱡᱷᱟᱹᱣ ᱠᱟᱜᱼᱟ᱾ ᱮ ᱜᱚ, ᱵᱟᱢ ᱵᱩᱡᱷᱟᱹᱣ ᱠᱟᱜᱼᱟ᱾ ᱪᱮᱫ ᱵᱟᱹᱧ ᱵᱩᱡᱷᱟᱹᱣ ᱠᱟᱜᱼᱟ, ᱦᱮᱸ? ᱦᱮᱸ? ᱟᱨ ᱚᱠᱚᱭ ᱠᱚ ᱚᱸᱰᱮ ᱩᱱᱤ ᱠᱩᱲᱤ? ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱠᱟᱛᱷᱟᱧ ᱟᱸᱡᱚᱢᱟ? ᱵᱟᱝ, ᱢᱟᱱᱮ, ᱪᱮᱫ ᱠᱟᱛᱷᱟᱧ ᱟᱸᱡᱚᱢᱟ, ᱦᱮᱸ? ᱪᱮᱫ ᱞᱟᱝ ᱨᱚᱯᱚᱲ ᱮᱱᱟ? ᱪᱮᱫ ᱞᱟᱝ ᱨᱚᱯᱚᱲᱟ? ᱟᱢ ᱞᱟᱹᱭ ᱠᱮᱜᱼᱟ ᱯᱟᱨᱟ ᱫᱟᱜ ᱡᱚᱢ ᱪᱟᱞᱟᱜ ᱠᱟᱱᱟ᱾ ᱦᱳᱭ, ᱦᱮᱸ᱾ ᱫᱟᱜ ᱥᱩᱨ ᱨᱮ ᱪᱮᱫ ᱢᱮᱱᱟᱜᱼᱟ? ᱤᱡ᱾ ᱴᱷᱤᱠ, ᱴᱷᱤᱠ, ᱴᱷᱤᱠ᱾ ᱫᱟᱜ ᱥᱩᱨ ᱨᱮ ᱤᱡ ᱢᱮᱱᱟᱜᱼᱟ, ᱦᱮᱸ? ᱟᱫᱚ ᱫᱟᱜ ᱡᱚᱝᱤᱧ ᱥᱮᱱ ᱞᱮᱱᱟ, ᱤᱡ ᱡᱚᱝ ᱦᱚᱸ ᱩᱪᱟᱹᱲ ᱠᱤᱫᱤᱧᱟ᱾ ᱟᱪᱪᱷᱟ᱾ ᱦᱩᱭᱱᱟ᱾ ᱤᱱᱟᱹ ᱛᱟᱭᱚᱢ ᱜᱚᱴᱟ ᱞᱟᱴᱟᱧ ᱯᱟᱸᱡᱟ ᱠᱮᱜᱼᱟ᱾ ᱦᱮᱸ᱾ ᱜᱟᱡᱟᱲ ᱦᱚᱸᱧ ᱧᱟᱢ ᱠᱮᱜᱼᱟ᱾ ᱦᱮᱸ᱾ ᱤᱡ ᱡᱚᱝ ᱦᱚᱸᱧ ᱵᱚᱞᱚᱭᱮᱱᱟ᱾ ᱟᱪᱪᱷᱟ᱾ ᱟᱫᱚ ᱟᱹᱨᱩᱵᱚᱜ ᱵᱟᱠᱷᱨᱟ ᱫᱟᱜ ᱢᱟ ᱫᱚᱨᱠᱟᱨ ᱥᱮ᱾ ᱫᱟᱜ ᱫᱚᱨᱠᱟᱨ, ᱟᱫᱚ ᱚᱱᱟ ᱜᱟᱰᱟ ᱢᱩᱰᱩ ᱫᱚ ᱵᱟᱢ ᱧᱟᱢ ᱞᱮᱜᱼᱟ, ᱱᱩᱭ ᱠᱩᱲᱤᱢ ᱧᱟᱢ ᱠᱮᱫᱮᱭᱟ᱾ ᱟᱫᱚ ᱦᱚᱨᱛᱮ ᱥᱮᱱᱚᱜ ᱠᱟᱱ ᱛᱟᱦᱮᱸᱫ, ᱟᱫᱚᱧ ᱢᱮᱛᱟᱭ ᱠᱟᱱᱟ, ᱠᱟᱹᱴᱤᱡ ᱫᱟᱜ ᱚᱠᱟᱨᱮ ᱧᱟᱢ ᱠᱚᱜᱼᱟ, ᱵᱮᱵᱚᱥᱛᱷᱟ ᱞᱮᱠᱷᱟᱱ ᱠᱟᱹᱴᱤᱡ ᱤᱧ ᱟᱹᱨᱩᱵ ᱧᱚᱜ ᱠᱚᱜᱼᱟ᱾ ᱟᱪᱪᱷᱟ, ᱩᱱᱟᱹᱜ ᱱᱟᱯᱟᱭᱮᱢ ᱞᱟᱹᱭ ᱟᱫᱮᱭᱟ ᱵᱟᱝ? ᱦᱳᱭ᱾ ᱤᱧ ᱫᱚ ᱪᱮᱫ ᱵᱟᱹᱧ ᱟᱸᱡᱚᱢ ᱟᱠᱟᱫ ᱢᱮᱭᱟ? ᱦᱮᱸ? ᱟᱨᱦᱚᱸ ᱧᱮᱯᱮᱞ ᱦᱩᱭᱩᱜᱼᱟ ᱯᱮᱲᱟ ᱵᱩᱰᱷᱤ, ᱵᱟᱭ ᱵᱟᱭ᱾ ᱤᱧ ᱫᱚᱧ ᱰᱟᱺᱜᱩᱣᱟᱹ ᱜᱮᱭᱟ, ᱟᱢ ᱫᱚ ᱰᱟᱺᱜᱩᱣᱟᱹ ᱜᱮᱭᱟ? ᱵᱟᱝ, ᱵᱟᱝ᱾ ᱩᱱᱤ ᱫᱚ ᱚᱠᱚᱭ ᱠᱟᱱᱟ? ᱵᱟᱝ᱾ ᱟᱢ ᱜᱤᱫᱽᱨᱟᱹ ᱥᱮ ᱵᱟᱝ ᱠᱟᱱᱟ? ᱵᱟᱝ᱾ ᱵᱟᱢ ᱧᱮᱞ ᱧᱟᱢ ᱠᱟᱱᱟ? ᱮ ᱜᱚ, ᱟᱸᱡᱚᱢ ᱢᱮ, ᱦᱮᱸ᱾ ᱪᱮᱫ ᱪᱤᱠᱟᱹᱭᱮᱱᱟ? ᱤᱧ ᱫᱚ ᱜᱩᱛᱤ ᱠᱚᱲᱟ ᱠᱟᱹᱱᱟᱹᱧ᱾ ᱦᱳᱭ, ᱜᱩᱛᱤ ᱠᱚᱲᱟ ᱨᱮᱜᱮᱢ ᱛᱟᱦᱮᱱᱟ᱾ ᱟᱨ ᱜᱩᱛᱤ ᱠᱚᱲᱟ ᱫᱚᱠᱚ ᱵᱟᱰᱟᱭ ᱜᱮᱭᱟ ᱱᱩᱭ ᱫᱚᱭ ᱵᱟᱯᱞᱟ ᱟᱠᱟᱱᱟᱭ, ᱵᱩᱡᱷᱟᱹᱣ? ᱟᱫᱚ ᱚᱱᱟ ᱠᱷᱟᱹᱛᱤᱨ ᱠᱟᱛᱷᱟ ᱫᱚ ᱦᱩᱭᱩᱜ ᱠᱟᱱᱟ, ᱟᱨ ᱨᱟᱹᱜᱤ ᱱᱩᱭ ᱠᱩᱲᱤ ᱢᱟ ᱵᱟᱭ ᱵᱟᱲᱟᱭᱟ ᱛᱚ ᱟᱢᱮᱢ ᱵᱟᱯᱞᱟ ᱟᱠᱟᱱᱟ ᱢᱮᱱᱛᱮ᱾ ᱟᱫᱚ ᱱᱩᱭ ᱦᱚᱸ ᱯᱟᱞᱮ ᱵᱟᱲᱟᱭ ᱜᱮᱭᱟ ᱠᱟᱛᱷᱟ᱾ ᱵᱟᱲᱟᱭᱟ᱾ ᱱᱚᱜᱼᱚᱭ ᱨᱟᱹᱜᱤ ᱨᱮᱱᱟᱜ ᱠᱟᱛᱷᱟ ᱫᱚ ᱵᱟᱝ, ᱪᱮᱫ ᱵᱟᱭ ᱨᱟᱹᱜᱤᱜᱼᱟ, ᱦᱮᱸ? ᱢᱟᱱᱮ ᱱᱮᱛᱟᱨ ᱱᱩᱠᱩ ᱱᱟᱣᱟ ᱱᱟᱣᱟ ᱪᱮᱬᱮ ᱠᱚ ᱦᱮᱡ ᱟᱠᱟᱱᱟ, ᱟᱹᱰᱤ ᱮᱴᱟᱜ ᱜᱮᱠᱚ ᱨᱟᱜ᱾ ᱪᱮᱬᱮ? ᱵᱟᱢ ᱟᱸᱡᱚᱢᱮᱫ ᱠᱚᱣᱟ? ᱩᱱᱠᱩ ᱠᱚ ᱫᱩᱲᱩᱵ ᱡᱟᱣᱨᱟ ᱟᱠᱟᱱ ᱛᱮ ᱚᱠᱟ ᱞᱮᱠᱟ ᱠᱚ ᱨᱟᱜ᱾ ᱮ ᱱᱟ, ᱮ ᱵᱤᱴᱤ, ᱦᱟᱹᱱᱤ ᱵᱟᱵᱟ ᱢᱟᱭ ᱫᱟᱹᱲ ᱠᱮᱜᱼᱟ, ᱢᱟ ᱧᱮᱞᱮ ᱢᱮ᱾ ᱦᱟᱹᱱᱤ ᱫᱟᱹᱲ ᱠᱮᱜᱼᱟᱭ ᱜᱚ, ᱟᱸᱡᱚᱢ ᱢᱮ᱾ ᱟᱢ ᱦᱮᱨᱮᱞ ᱛᱤᱱᱟᱹᱜ ᱡᱷᱟᱹᱞᱮᱢ ᱫᱟᱹᱲ ᱛᱮ ᱚᱲᱟᱜ ᱦᱟᱸᱜ ᱵᱟᱢ ᱦᱤᱡᱩᱜᱼᱟ, ᱵᱟᱢ ᱯᱟᱲᱟᱜᱼᱟ ᱵᱟ, ᱦᱮᱸ? ᱵᱟᱹᱜᱤ ᱦᱚᱴᱚ ᱠᱟᱛᱮ ᱱᱚᱰᱮᱢ ᱫᱟᱹᱲ ᱠᱟᱜᱼᱟ᱾ ᱵᱤᱴᱤ, ᱟᱢ ᱵᱟᱵᱟ ᱧᱮᱞᱮ ᱢᱮ, ᱪᱷᱩᱴᱠᱤ ᱟᱹᱜᱩᱭᱮ ᱞᱟᱜᱟᱫ᱾ ᱟᱢ ᱪᱷᱩᱴᱠᱤ ᱟᱭᱳ ᱴᱷᱮᱱ ᱟᱭᱳ ᱟᱭᱳ ᱦᱚᱦᱚᱣᱟᱭ ᱢᱮ᱾ ᱟᱢ ᱯᱟᱹᱨᱤ ᱞᱟᱝ ᱫᱟᱞ ᱢᱮᱭᱟ᱾ ᱪᱚᱞᱚ ᱞᱟᱝ ᱯᱟᱸᱡᱟᱭ ᱞᱮᱜᱮ, ᱠᱩᱫᱟᱹᱣ ᱮᱭᱟ ᱞᱟᱝ ᱜᱩᱰ ᱜᱩᱰ, ᱡᱟᱦᱟᱸ ᱥᱮᱫ ᱠᱟᱛᱮ ᱪᱟᱞᱟᱜᱼᱟ ᱚᱱᱠᱟ ᱛᱮᱜᱮ ᱞᱟᱝ ᱪᱟᱞᱟᱜᱼᱟ᱾ ᱪᱚᱞᱚ᱾